ᱡᱚᱦᱟᱨ ᱥᱟᱱᱟᱢ ᱠᱚ᱾ ᱱᱤᱛᱚᱜ ᱫᱚ ᱵᱟᱝᱞᱟ ᱫᱤᱥᱚᱢ ᱨᱤᱧ ᱥᱮᱴᱮᱨ ᱠᱮᱫᱟ᱾ ᱱᱚᱣᱟ ᱫᱚ ᱵᱟᱝᱞᱟ ᱫᱤᱥᱚᱢ ᱤᱧ ᱞᱮᱵᱮᱫ ᱟᱠᱟᱫᱟ᱾ ᱱᱚᱣᱟ ᱦᱩᱭᱩᱜ ᱠᱟᱱᱟ ᱡᱤᱨᱳ ᱯᱚᱭᱮᱱᱴ, ᱱᱚᱰᱮ ᱵᱚᱰᱟᱨ᱾ ᱚᱸᱰᱮ ᱱᱚᱛᱮ ᱦᱩᱭᱩᱜ ᱠᱟᱱᱟ ᱵᱷᱟᱨᱚᱛ, ᱱᱚᱛᱮ ᱡᱟᱦᱟᱸ ᱛᱟᱭᱚᱢ ᱥᱮᱫ ᱫᱚ ᱵᱷᱟᱨᱚᱛ ᱠᱟᱱᱟ᱾ ᱱᱚᱜᱼᱚᱭ ᱱᱚᱛᱮ ᱵᱷᱟᱨᱚᱛ, ᱤᱱᱰᱤᱭᱟ᱾ ᱟᱨ ᱱᱚᱣᱟ ᱨᱮᱱᱟᱜ ᱜᱮ ᱱᱚᱣᱟ ᱫᱷᱟᱨᱮ, ᱱᱚᱣᱟ ᱫᱚ ᱦᱩᱭᱩᱜ ᱠᱟᱱᱟ ᱵᱟᱝᱞᱟᱫᱮᱥ᱾ ᱱᱚᱰᱮ ᱵᱟᱝᱞᱟᱫᱮᱥ ᱚᱞ ᱠᱟᱱᱟ ᱵᱟᱝᱞᱟᱛᱮ, ᱤᱝᱨᱮᱡᱤ ᱛᱮ᱾ ᱟᱨ ᱵᱟᱝᱞᱟᱫᱮᱥ ᱫᱚ ᱵᱚᱞᱚ ᱦᱩᱭ ᱠᱟᱱᱟ᱾ ᱟᱨ ᱦᱟᱱᱟ ᱥᱟᱢᱟᱝ ᱫᱷᱟᱨᱮ ᱧᱮᱞᱚᱜ ᱠᱟᱱᱟ ᱵᱤᱮᱥᱮᱯᱷ ᱠᱚᱣᱟᱜ, ᱚᱱᱟ ᱫᱷᱟᱨᱮ ᱢᱤᱫᱴᱮᱱ ᱪᱮᱠᱤᱝ ᱢᱮᱱᱟᱜᱼᱟ᱾ ᱟᱨ ᱢᱩᱪᱟᱹᱫ ᱨᱮ ᱦᱟᱱᱟ ᱫᱷᱟᱨᱮ ᱨᱮ ᱡᱟᱦᱟᱸ ᱨᱮ ᱚᱸᱰᱮ ᱠᱚ ᱪᱮᱠᱟ, ᱚᱱᱟ ᱡᱟᱭᱜᱟ ᱠᱟᱱᱟ᱾ ᱱᱚᱣᱟ ᱜᱮ ᱦᱩᱭᱩᱜ ᱠᱟᱱᱟ ᱚᱱᱟ ᱵᱟᱝᱞᱟᱫᱮᱥ ᱨᱮᱱᱟᱜ ᱵᱚᱰᱟᱨ᱾ ᱛᱚ ᱱᱚᱝᱠᱟ ᱞᱮᱠᱟ ᱠᱟᱛᱮ ᱵᱟᱝᱞᱟᱫᱮᱥ ᱥᱟᱸᱜᱷᱟᱨ ᱟᱞᱮᱭᱟᱜ ᱮᱦᱚᱵ ᱮᱱ ᱛᱟᱞᱮᱭᱟ᱾ ᱟᱞᱮ ᱛᱩᱨᱩᱭ ᱦᱚᱲ ᱞᱮ ᱪᱟᱞᱟᱜ ᱠᱟᱱᱟ ᱵᱟᱝᱞᱟᱫᱮᱥ ᱨᱮᱱᱟᱜ ᱡᱟᱦᱟᱸ ᱦᱮᱞᱢᱮᱞ ᱦᱩᱭᱩᱜ ᱠᱟᱱᱟ ᱠᱚᱱᱯᱷᱟᱨᱮᱱᱥ, ᱚᱱᱟ ᱡᱟᱭᱜᱟ ᱨᱮ᱾ ᱛᱚ ᱱᱚᱝᱠᱟ ᱞᱮᱠᱟ ᱠᱟᱛᱮ ᱜᱮ ᱵᱟᱝᱞᱟᱫᱮᱥ ᱥᱟᱸᱜᱷᱟᱨ ᱞᱮ ᱮᱦᱚᱵ ᱠᱮᱫᱟ᱾ ᱱᱚᱜᱼᱚᱭ ᱮᱠᱫᱚᱢ ᱵᱟᱝᱞᱟᱫᱮᱥ ᱨᱮᱱᱟᱜ ᱱᱤᱛᱚᱜ ᱵᱚᱰᱟᱨ ᱯᱟᱨᱚᱢ ᱦᱩᱭ ᱠᱟᱱᱟ᱾ ᱱᱤᱛᱚᱜ ᱱᱚᱰᱮ ᱥᱟᱹᱜᱩᱱ ᱫᱟᱨᱟᱢ ᱵᱟᱝᱞᱟᱫᱮᱥ, welcome ᱤᱱ ᱵᱟᱝᱞᱟᱫᱮᱥ ᱚᱞ ᱛᱟᱦᱮᱸ ᱠᱟᱱᱟ᱾ ᱟᱨ ᱱᱤᱛᱚᱜ ᱞᱮ ᱛᱟᱲᱟᱢ ᱟᱠᱟᱫᱟ᱾ ᱱᱤᱛᱚᱜ ᱫᱚ ᱮᱠᱫᱚᱢ ᱟᱞᱮ ᱫᱚ ᱵᱟᱝᱞᱟᱫᱮᱥ ᱨᱮ ᱢᱮᱱᱟᱜ ᱞᱮᱭᱟ᱾ ᱟᱨ ᱱᱤᱛᱚᱜ ᱦᱚᱸᱜᱼᱚᱭ ᱵᱟᱝᱞᱟᱫᱮᱥ ᱨᱮᱞᱮ ᱛᱟᱲᱟᱢ ᱟᱠᱟᱫᱟ᱾ ᱱᱚᱣᱟ ᱫᱚ ᱵᱟᱝᱞᱟᱫᱮᱥ ᱨᱮᱱᱟᱜ ᱰᱟᱦᱟᱨ ᱠᱟᱱᱟ᱾ ᱱᱚᱰᱮ ᱠᱷᱚᱱᱟᱜ ᱵᱚᱰᱟᱨ ᱞᱮ ᱯᱟᱨᱚᱢ ᱠᱮᱫᱟ ᱟᱨ ᱜᱚᱢᱠᱮ ᱠᱚ ᱛᱟᱭᱚᱢ ᱨᱮ ᱢᱮᱱᱟᱜ ᱠᱚᱣᱟ᱾ ᱥᱟᱱᱟᱢ ᱠᱚᱜᱮᱞᱮ ᱛᱟᱲᱟᱢ ᱟᱠᱟᱫᱟ ᱵᱟᱝᱞᱟᱫᱮᱥ ᱨᱮ᱾ ᱟᱨ ᱱᱚᱝᱠᱟ ᱛᱮᱞᱮ ᱪᱟᱞᱟᱜ ᱠᱟᱱᱟ᱾ ᱟᱨ ᱥᱟᱢᱟᱝ ᱨᱮ ᱚᱸᱰᱮ ᱵᱟᱝᱞᱟᱫᱮᱥ ᱨᱮᱱᱟᱜ ᱮᱱᱴᱨᱤ ᱯᱚᱭᱮᱱᱴ ᱢᱮᱱᱟᱜᱼᱟ᱾ ᱛᱚ ᱱᱚᱝᱠᱟ ᱟᱞᱮ ᱞᱮ ᱪᱟᱞᱟᱜ ᱠᱟᱱᱟ᱾ ᱦᱮᱸ, ᱱᱤᱛᱚᱜ ᱟᱞᱮ ᱱᱚᱣᱟ ᱵᱚᱰᱟᱨ ᱞᱮ ᱯᱟᱨᱚᱢ ᱠᱮᱜᱼᱟ, ᱜᱮᱫᱮ ᱵᱚᱰᱟᱨ᱾ ᱟᱞᱮ ᱦᱚᱞᱟ ᱨᱮᱞᱮ ᱩᱰᱩᱝ ᱠᱟᱱᱟ᱾ ᱛᱚ ᱛᱮᱦᱮᱧ ᱥᱮᱛᱟᱜ ᱨᱮ ᱥᱤᱭᱟᱞᱫᱟ ᱠᱷᱚᱱᱟᱜ ᱜᱮᱫᱮ ᱞᱳᱠᱟᱞ ᱛᱮᱞᱮ ᱦᱮᱡ ᱮᱱᱟ᱾ ᱦᱮᱡ ᱠᱟᱛᱮ ᱛᱚ ᱱᱚᱰᱮ ᱵᱚᱰᱟᱨ ᱯᱟᱨᱚᱢ ᱛᱮ ᱟᱹᱰᱤ ᱜᱷᱟᱹᱲᱤᱡ ᱥᱚᱢᱚᱭ ᱞᱟᱜᱟᱣᱟᱫ ᱞᱮᱭᱟ, ᱯᱨᱟᱭ ᱞᱟᱹᱭ ᱜᱟᱱᱚᱜᱼᱟ 2-3 ᱜᱷᱚᱱᱴᱟ ᱚᱠᱛᱚ ᱞᱟᱜᱟᱣᱟᱫ ᱞᱮᱭᱟ᱾ ᱛᱚ ᱟᱞᱮ ᱯᱮ ᱦᱚᱲ ᱞᱮ ᱯᱟᱨᱚᱢ ᱟᱠᱟᱱᱟ, ᱟᱨᱚ ᱯᱮ ᱦᱚᱲ ᱮᱠᱷᱚᱱᱳ ᱢᱮᱱᱟᱜ ᱠᱚᱜᱮᱭᱟ ᱱᱚᱰᱮ᱾ ᱥᱤᱯᱩᱛᱤ ᱵᱟᱹᱵᱩ, ᱤᱧ ᱫᱩᱨᱜᱟᱪᱚᱨᱚᱱ ᱟᱨ ᱟᱵᱚ ᱜᱳᱨᱟᱪᱟᱸᱫᱽ ᱢᱩᱨᱢᱩ ᱜᱚᱢᱠᱮ ᱢᱮᱱᱟᱭᱟ᱾ ᱟᱨᱚ ᱯᱮ ᱦᱚᱲ ᱢᱮᱱᱟᱜ ᱠᱚᱣᱟ, ᱩᱱᱠᱩ ᱟᱹᱣᱨᱤ ᱠᱚ ᱦᱤᱡᱩᱜ ᱠᱟᱱᱟ᱾ ᱛᱚᱵᱮ ᱱᱚᱰᱮ ᱯᱟᱨᱚᱢ ᱠᱟᱛᱮ ᱟᱹᱰᱤ ᱪᱮᱦᱨᱟ ᱵᱩᱡᱷᱟᱹᱜ ᱠᱟᱱᱟ᱾ ᱱᱚᱰᱮᱱ ᱦᱚᱲ ᱟᱹᱰᱤ ᱠᱚ ᱱᱟᱯᱟᱭᱟ, ᱱᱩᱠᱩ ᱥᱟᱞᱟᱜ ᱜᱟᱞᱢᱟᱨᱟᱣ ᱠᱟᱛᱮ ᱟᱹᱰᱤ ᱢᱚᱡᱽ ᱜᱮ ᱵᱩᱡᱷᱟᱹᱜ ᱠᱟᱱᱟ᱾ ᱮᱵᱚᱝ ᱱᱩᱠᱩ ᱡᱟᱦᱟᱸᱭ ᱵᱤᱮᱥᱮᱯᱷ ᱠᱚ ᱢᱮᱱᱟᱜ ᱠᱚᱛᱟ ᱠᱚᱣᱟ, ᱩᱱᱠᱩ ᱦᱚᱸ ᱢᱟᱱᱮ ᱟᱵᱚᱨᱮᱱ ᱠᱷᱚᱱᱟᱜ ᱦᱚᱸ ᱠᱟᱹᱴᱤᱡ ᱠᱚ ᱩᱫᱟᱹᱨ ᱧᱚᱜ ᱜᱮᱭᱟ᱾ ᱦᱮᱸ, ᱫᱚᱢᱮ ᱫᱚ ᱵᱟᱠᱚ ᱧᱮᱧᱮᱞ ᱠᱟᱱᱟ ᱟᱨᱠᱤ, ᱫᱚᱢᱮ ᱫᱚ ᱵᱟᱠᱚ ᱧᱮᱞ ᱮᱫᱟ᱾ ᱛᱚ ᱠᱷᱩᱵ ᱵᱷᱟᱜᱮ ᱵᱩᱡᱷᱟᱹᱜ ᱠᱟᱱᱟ᱾ ᱱᱤᱛᱚᱜ ᱛᱟᱨᱟᱥᱤᱧ ᱦᱤᱡᱩᱜ ᱠᱟᱱᱟ ᱵᱟᱹᱭ ᱵᱟᱹᱭ ᱛᱮ᱾ ᱟᱞᱮᱭᱟᱜ ᱦᱚᱸ ᱱᱟᱠᱷᱟᱱ 5ᱴᱟ ᱨᱮ ᱴᱨᱮᱱ ᱢᱮᱱᱟᱜᱼᱟ, ᱥᱟᱵ ᱟᱞᱮ ᱱᱟᱠᱷᱟᱱ ᱨᱟᱡᱽᱥᱟᱦᱤ ᱞᱮ ᱪᱟᱞᱟᱜᱼᱟ᱾ ᱛᱚ ᱚᱱᱟ ᱞᱟᱹᱜᱤᱫ ᱞᱮ ᱱᱤᱛᱚᱜ ᱛᱟᱺᱜᱤ ᱛᱟᱲᱟᱜ ᱨᱮᱞᱮ ᱛᱟᱦᱮᱱᱟ ᱟᱨ ᱠᱟᱹᱴᱤᱡ ᱱᱚᱣᱟ ᱠᱚᱨᱮ ᱞᱮ ᱫᱟᱬᱟᱱᱟ᱾ ᱦᱮᱸ, ᱛᱚ ᱩᱱᱠᱩ ᱟᱨᱚ ᱠᱚ ᱦᱤᱡᱩᱜ ᱠᱟᱱᱟ᱾ ᱢᱟ ᱮᱱᱠᱷᱟᱱ᱾ ᱟᱨ ᱱᱚᱰᱮ ᱧᱮᱞᱚᱜ ᱠᱟᱱᱟ ᱱᱚᱜᱼᱚᱭ ᱵᱟᱝᱞᱟᱫᱮᱥ ᱨᱮᱱᱟᱜ ᱜᱟᱹᱰᱤ ᱨᱮᱱᱟᱜ ᱡᱟᱦᱟᱸ ᱱᱟᱢᱵᱟᱨ, ᱱᱚᱰᱮ ᱵᱟᱝᱞᱟ ᱛᱮᱜᱮ ᱚᱞ ᱟᱠᱟᱱᱟ᱾ ᱟᱨ ᱱᱚᱛᱮ ᱱᱚᱝᱠᱟ ᱞᱮᱠᱟ ᱱᱚᱜᱼᱚᱭ ᱢᱤᱫᱴᱮᱱ ᱜᱟᱹᱰᱤ ᱪᱟᱞᱟᱣᱱᱟ ᱱᱚᱰᱮ ᱞᱳᱠᱟᱞ ᱡᱟᱦᱟᱸ ᱛᱮᱠᱚ ᱫᱟᱬᱟᱱᱟ᱾ ᱟᱨ ᱱᱚᱜᱼᱚᱭ ᱱᱚᱛᱮᱱᱟᱜ ᱱᱚᱝᱠᱟ ᱞᱮᱠᱟ ᱚᱲᱟᱜ ᱫᱩᱣᱟᱹᱨ ᱠᱚ, ᱱᱚᱛᱮᱱᱟᱜ ᱜᱟᱹᱰᱤ ᱠᱚ, ᱴᱳᱴᱳ ᱠᱚ, ᱟᱨ ᱱᱚᱝᱠᱟ ᱞᱮᱠᱟ ᱫᱚᱠᱟᱱ ᱠᱚ ᱢᱮᱱᱟᱜ ᱟᱠᱟᱫᱟ᱾ ᱟᱨ ᱱᱚᱣᱟ ᱫᱷᱟᱨᱮ ᱨᱮ ᱱᱤᱛᱚᱜ ᱜᱳᱨᱟᱪᱟᱸᱫᱽ ᱵᱟᱹᱵᱩ ᱢᱮᱱᱟᱭᱟ, ᱩᱱᱤ ᱦᱚᱸ ᱟᱡ ᱢᱤᱫ ᱵᱟᱨ ᱠᱟᱛᱷᱟᱭ ᱞᱟᱹᱭᱟ, ᱪᱮᱫ ᱞᱮᱠᱟᱭ ᱵᱩᱡᱷᱟᱹᱣ ᱠᱮᱫᱟ ᱵᱟᱝᱞᱟ ᱫᱤᱥᱚᱢ ᱨᱮ ᱥᱮᱴᱮᱨ ᱠᱟᱛᱮ᱾ ᱜᱚᱢᱠᱮ, ᱢᱟ ᱞᱟᱹᱭ ᱛᱟᱵᱚᱱ ᱢᱮ᱾ ᱥᱟᱱᱟᱢ ᱠᱚ ᱡᱚᱦᱟᱨ᱾ ᱟᱞᱮ ᱱᱤᱛᱚᱜ ᱫᱚ ᱵᱟᱝᱞᱟᱫᱮᱥ ᱞᱮ ᱵᱚᱞᱚ ᱟᱠᱟᱱᱟ, ᱵᱚᱰᱟᱨ ᱞᱮ ᱯᱟᱨᱚᱢ ᱟᱠᱟᱫᱼᱟ᱾ ᱵᱚᱰᱟᱨ ᱨᱮᱦᱚᱸ ᱱᱚᱛᱮ ᱱᱚᱣᱟ ᱫᱷᱟᱨᱮ ᱦᱚᱸᱠᱚ ᱪᱮᱠᱤᱝ ᱠᱮᱫ ᱞᱮᱭᱟ, ᱡᱚᱛᱚᱣᱟᱜ, ᱢᱟᱱᱮ, ᱵᱮᱜᱽ ᱠᱚᱦᱚᱸ ᱟᱨ ᱦᱚᱲᱢᱚ ᱠᱚᱦᱚᱸ᱾ ᱚᱱᱟ ᱠᱟᱛᱮ ᱱᱤᱛᱚᱜ ᱫᱚ ᱚᱱᱟ ᱵᱟᱝᱞᱟᱫᱮᱥ ᱵᱷᱤᱛᱨᱤ ᱨᱮ ᱵᱚᱞᱚ ᱟᱠᱟᱱᱟ᱾ ᱱᱚᱰᱮ ᱦᱚᱸ ᱟᱨ ᱚᱱᱟ ᱯᱟᱥᱯᱳᱨᱴ ᱠᱚ ᱚᱞ ᱵᱮᱞ ᱦᱩᱭᱩᱜ ᱠᱟᱱᱟ, ᱱᱚᱰᱮ ᱮᱱᱴᱨᱤ ᱦᱩᱭᱩᱜ ᱠᱟᱱᱟ᱾ ᱟᱨ ᱱᱚᱣᱟ ᱠᱚ ᱥᱟᱹᱛ ᱞᱮᱱᱠᱷᱟᱱ ᱟᱫᱚ ᱱᱟᱦᱟᱜ ᱵᱟᱹᱭ ᱵᱟᱹᱭᱛᱮ ᱟᱨᱚ ᱜᱟᱹᱰᱤ ᱞᱮ ᱥᱟᱵᱟ, ᱜᱟᱹᱰᱤ ᱥᱟᱵ ᱠᱟᱛᱮ ᱟᱨᱚ ᱴᱨᱮᱱ ᱞᱮ ᱥᱟᱵᱟ᱾ ᱟᱨ ᱱᱚᱝᱠᱟ ᱠᱟᱛᱮ ᱱᱟᱦᱟᱜ ᱵᱟᱝᱞᱟᱫᱮᱥ ᱟᱫᱚ ᱨᱟᱡᱽᱥᱟᱦᱤ ᱥᱮᱫ ᱞᱮ ᱥᱮᱱᱚᱜᱼᱟ᱾ ᱢᱮᱱᱠᱷᱟᱱ ᱱᱚᱰᱮ ᱦᱤᱡᱩᱜ ᱛᱮ, ᱢᱟᱱᱮ, ᱵᱚᱰᱟᱨ ᱯᱟᱨᱚᱢ ᱛᱮ ᱯᱨᱟᱭ 4-5 ᱜᱷᱚᱱᱴᱟ ᱥᱚᱢᱚᱭ ᱞᱟᱜᱟᱣ ᱮᱱᱟ᱾ ᱟᱞᱮ 10:30 ᱵᱟᱡᱟᱜ ᱨᱮᱞᱮ ᱟᱬᱜᱚ ᱟᱠᱟᱱᱟ, ᱱᱤᱛ ᱢᱟ ᱵᱟᱡᱟᱜ ᱠᱟᱱᱟ ᱯᱨᱟᱭ 2ᱴᱟ, ᱛᱟᱦᱚᱞᱮ 3-4 ᱜᱷᱚᱱᱴᱟ ᱥᱚᱢᱚᱭ ᱞᱟᱜᱟᱣ ᱮᱱᱟ᱾ ᱟᱹᱰᱤ ᱟᱭᱢᱟ ᱡᱟᱹᱥᱛᱤ ᱚᱠᱛᱚ ᱞᱟᱜᱟᱣ ᱮᱱᱟ ᱮᱵᱚᱝ ᱟᱹᱰᱤ ᱠᱚᱲᱟᱠᱚᱲᱤ ᱪᱮᱠᱤᱝ ᱟᱵᱚᱣᱟᱜ ᱵᱷᱟᱨᱚᱛ ᱫᱤᱥᱚᱢ ᱥᱮᱫ ᱟᱨ ᱱᱚᱛᱮ ᱦᱚᱸ, ᱛᱚᱵᱮ ᱵᱷᱟᱨᱚᱛ ᱫᱤᱥᱚᱢ ᱠᱷᱚᱱ ᱫᱚ ᱱᱚᱛᱮ ᱫᱚ ᱠᱟᱹᱴᱤᱡ ᱥᱚᱞᱦᱮ ᱧᱚᱜ ᱜᱮᱭᱟ᱾ ᱱᱚᱣᱟ ᱠᱚᱨᱮᱱ ᱦᱚᱲ ᱦᱚᱸᱠᱚ ᱱᱟᱯᱟᱭ ᱜᱮᱭᱟ, ᱟᱹᱰᱤ ᱠᱚ ᱥᱚᱡᱷᱮᱭᱟ, ᱟᱹᱰᱤ ᱠᱚ ᱜᱚᱲᱚ ᱥᱚᱯᱚᱦᱚᱫᱼᱟ, ᱟᱹᱰᱤ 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 ᱱᱩᱠᱩᱣᱟᱜ ᱟᱱᱛᱚᱨᱤᱠᱚᱛᱟ ᱢᱮᱱᱟᱜᱼᱟ, ᱱᱚᱣᱟ ᱵᱟᱰᱟᱭᱚᱜ ᱠᱟᱱᱟ᱾ ᱥᱟᱱᱟᱢ ᱠᱚ ᱡᱚᱦᱟᱨ᱾ ᱱᱚᱣᱟ ᱫᱚ ᱵᱟᱝᱞᱟ ᱫᱤᱥᱚᱢ ᱨᱮᱞᱮ ᱥᱮᱴᱮᱨ ᱟᱠᱟᱫᱟ᱾ ᱱᱚᱣᱟ ᱫᱚ ᱵᱟᱝᱞᱟ ᱫᱤᱥᱚᱢ ᱨᱮᱭᱟᱜ ᱴᱳᱴᱳ ᱨᱮ ᱫᱮᱡ ᱠᱟᱛᱮ ᱱᱚᱜᱼᱚᱭ ᱨᱮᱞ ᱞᱟᱭᱤᱱ ᱱᱚᱛᱮ ᱪᱟᱞᱟᱣ ᱮᱱᱟ ᱰᱷᱟᱠᱟ ᱥᱮᱫ᱾ ᱟᱨ ᱱᱚᱣᱟ ᱨᱮᱱᱟᱜ ᱩᱞᱴᱟᱹ ᱥᱟᱭᱤᱰ ᱦᱩᱭᱩᱜ ᱠᱟᱱᱟ ᱱᱚᱛᱮ ᱤᱱᱰᱤᱭᱟ, ᱱᱚᱛᱮ ᱦᱩᱭᱩᱜ ᱠᱟᱱᱟ ᱤᱱᱰᱤᱭᱟ᱾ ᱛᱚ ᱴᱳᱴᱳ ᱨᱮ ᱫᱮᱡ ᱠᱟᱛᱮ ᱱᱚᱰᱮᱱᱟᱜ ᱡᱟᱦᱟᱸ ᱨᱮᱞ ᱥᱴᱮᱥᱚᱱ, ᱚᱸᱰᱮ ᱞᱮ ᱪᱟᱞᱟᱜ ᱠᱟᱱᱟ, ᱫᱚᱨᱥᱚᱱᱟ ᱦᱚᱞᱴ᱾ ᱚᱱᱟ ᱡᱟᱭᱜᱟ ᱨᱮᱜᱮ ᱦᱟᱸᱜ ᱴᱨᱮᱱ ᱞᱮ ᱧᱟᱢᱟ᱾ ᱱᱚᱜᱼᱚᱭ ᱵᱟᱝᱞᱟᱫᱮᱥ ᱨᱮᱭᱟᱜ ᱦᱚᱨ ᱨᱮ ᱴᱳᱴᱳᱭ ᱫᱟᱹᱲ ᱠᱟᱫᱟ᱾ ᱱᱚᱝᱠᱟ ᱞᱮᱠᱟ ᱱᱚᱛᱮᱱᱟᱜ ᱦᱚᱨ ᱠᱚ, ᱱᱚᱛᱮᱱᱟᱜ ᱠᱷᱮᱛ ᱵᱟᱹᱫᱽ᱾ ᱟᱨ ᱱᱚᱰᱮ ᱵᱟᱝᱞᱟᱫᱮᱥ ᱨᱮᱱᱟᱜ ᱵᱚᱰᱟᱨ ᱨᱮ ᱢᱮᱱᱟᱜ ᱞᱮᱭᱟ᱾ ᱱᱤᱛ ᱦᱟᱹᱵᱤᱡ ᱛᱮ ᱤᱱᱰᱤᱭᱟ ᱨᱮᱱᱟᱜ ᱡᱟᱦᱟᱸ ᱯᱷᱳᱱ ᱨᱮᱱᱟᱜ ᱴᱟᱣᱟᱨ, ᱚᱱᱟᱭ ᱧᱟᱢᱮᱫ ᱜᱮᱭᱟ᱾ ᱦᱚᱭᱛᱳ ᱟᱨ ᱠᱤᱪᱷᱩ ᱠᱷᱚᱱ ᱯᱚᱨᱮ ᱦᱟᱸᱜ ᱵᱟᱭ ᱧᱟᱢᱟ᱾ ᱛᱚ ᱚᱱᱟ ᱞᱟᱹᱜᱤᱫ ᱛᱮ ᱱᱚᱰᱮᱱᱟᱜ ᱡᱟᱦᱟᱸ ᱥᱤᱢ ᱠᱟᱨᱰ, ᱚᱱᱟᱞᱮ ᱦᱟᱛᱟᱣ ᱠᱮᱫᱟ᱾ ᱟᱨ ᱥᱤᱢ ᱠᱟᱨᱰ ᱦᱟᱛᱟᱣ ᱠᱟᱛᱮ ᱦᱟᱸᱜ ᱪᱟᱹᱞᱩ ᱠᱟᱫᱟᱞᱮ᱾ ᱛᱚ ᱡᱟᱦᱟᱸᱭ ᱠᱚ ᱤᱱᱰᱤᱭᱟ ᱠᱷᱚᱱᱟᱜ ᱡᱳᱜᱟᱡᱳᱜᱽ ᱨᱮᱭᱟᱜ ᱢᱮᱱᱟᱜᱼᱟ, ᱟᱯᱮ ᱫᱚ ᱦᱳᱣᱟᱴᱥᱮᱯ ᱛᱮᱯᱮ ᱢᱮᱥᱮᱡᱽ ᱫᱟᱲᱮᱭᱟᱜᱼᱟ, ᱛᱟᱦᱚᱞᱮ ᱠᱷᱟᱱ ᱜᱮ ᱨᱚᱲ ᱜᱟᱱᱚᱜᱼᱟ᱾ ইন্ডিয়ান পেঁপে। আচ্ছা, এগুলো সব ইন্ডিয়ান? আচ্ছা। কলা গাছগুলো, বাগানগুলো সব ইন্ডিয়ান। আচ্ছা, আচ্ছা। এখানে ইন্ডিয়ান। এই দেশটা বাংলাদেশ। ᱱᱚᱣᱟ ᱦᱚᱨ ᱜᱮ ᱦᱩᱭᱩᱜ ᱠᱟᱱᱟ ᱵᱚᱰᱟᱨ᱾ ᱱᱚᱣᱟ ᱦᱚᱨ ᱨᱮᱱᱟᱜ ᱡᱚᱡᱚᱢ ᱫᱷᱟᱨᱮ ᱦᱩᱭᱩᱜ ᱠᱟᱱᱟ ᱤᱱᱰᱤᱭᱟ ᱟᱨ ᱞᱮᱸᱜᱟ ᱫᱷᱟᱨᱮ ᱦᱩᱭᱩᱜ ᱠᱟᱱᱟ ᱵᱟᱝᱞᱟᱫᱮᱥ᱾ ᱚᱱᱟ ᱦᱚᱨ ᱛᱮ ᱟᱞᱮ ᱞᱮ ᱪᱟᱞᱟᱜ ᱠᱟᱱᱟ᱾ ᱟᱹᱰᱤ ᱱᱟᱯᱟᱭ ᱧᱮᱞᱚᱜ ᱠᱟᱱᱟ ᱱᱚᱛᱮ ᱯᱤᱯᱟᱹ ᱵᱟᱜᱟᱱ᱾ ᱱᱚᱝᱠᱟ ᱞᱮᱠᱟ ᱯᱤᱯᱟᱹ ᱵᱟᱜᱟᱱ ᱧᱮᱞᱚᱜ ᱠᱟᱱᱟ ᱦᱟᱸᱰᱮ᱾ ᱪᱟᱥ ᱟᱠᱟᱫᱟ ᱠᱚ ᱯᱤᱯᱟᱹ᱾ ᱱᱚᱰᱮ ᱟᱺᱠ ᱵᱟᱜᱟᱱ, ᱠᱟᱭᱨᱟ ᱵᱟᱜᱟᱱ, ᱟᱨ ᱱᱚᱣᱟ ᱫᱷᱟᱨᱮ ᱠᱷᱤᱡᱩᱨ ᱫᱟᱨᱮ ᱢᱮᱱᱟᱜᱼᱟ᱾ ᱫᱟᱨᱮ ᱠᱚ ᱦᱚᱭᱚ, ᱠᱷᱤᱡᱩᱨ ᱫᱟᱨᱮ ᱠᱚ ᱦᱚᱭᱚ ᱠᱟᱫᱟ᱾ ᱠᱷᱤᱡᱩᱨ ᱫᱟᱨᱮ ᱨᱮᱱᱟᱜ ᱨᱟᱥᱟ ᱥᱮ ᱛᱟᱹᱲᱤ ᱠᱚ ᱵᱮᱱᱟᱣᱟ᱾ ᱟᱨ ᱱᱚᱛᱮ ᱩᱞ ᱵᱟᱜᱟᱱ ᱟᱵᱚ ᱥᱮᱫ ᱞᱮᱠᱟᱜᱮ ᱧᱮᱞᱚᱜ ᱠᱟᱱᱟ, ᱡᱟᱦᱟᱱ ᱯᱷᱟᱨᱟᱠ ᱚᱱᱠᱟ ᱞᱮᱠᱟ ᱫᱚ ᱵᱟᱝ ᱵᱩᱡᱷᱟᱹᱜ ᱠᱟᱱᱟ᱾ ᱢᱮᱱᱠᱷᱟᱱ ᱠᱟᱹᱴᱤᱡ ᱱᱚᱰᱮ ᱵᱮᱸᱜᱟᱲ ᱠᱚ ᱫᱟᱨᱮ ᱨᱮ᱾ ᱱᱚᱣᱟ ᱦᱩᱭᱩᱜ ᱠᱟᱱᱟ ᱱᱚᱛᱮᱱᱟᱜ ᱟᱹᱛᱩ ᱫᱤᱥᱚᱢ, ᱟᱹᱛᱩ ᱚᱲᱟᱜ ᱠᱚ ᱱᱚᱝᱠᱟ ᱞᱮᱠᱟ᱾ ᱯᱩᱠᱷᱨᱤ ᱫᱷᱟᱨᱮ ᱨᱮ ᱠᱷᱤᱡᱩᱨ ᱫᱟᱨᱮ, ᱟᱹᱰᱤ ᱢᱚᱡᱽ ᱪᱤᱛᱟᱹᱨ ᱧᱮᱞᱚᱜ ᱠᱟᱱᱟ᱾ ᱱᱚᱣᱟ ᱫᱚ ᱫᱚᱨᱥᱚᱱᱟ ᱵᱟᱥ ᱥᱴᱮᱱᱰ, ᱟᱨ ᱱᱚᱣᱟ ᱥᱩᱨ ᱨᱮᱜᱮ ᱨᱮᱞ ᱥᱴᱮᱥᱚᱱ ᱢᱮᱱᱟᱜᱼᱟ, ᱚᱱᱟ ᱡᱟᱭᱜᱟ ᱨᱮᱞᱮ ᱪᱟᱞᱟᱜᱼᱟ᱾ ᱟᱨ ᱱᱚᱜᱼᱚᱭ ᱱᱚᱛᱮ ᱨᱮ ᱡᱟᱹᱥᱛᱤ ᱜᱮ ᱧᱮᱞᱚᱜ ᱠᱟᱱᱟ ᱚᱴᱳ ᱜᱟᱹᱰᱤ ᱱᱚᱝᱠᱟᱱᱟᱜ ᱢᱮᱱᱟᱜ ᱟᱠᱟᱫᱟ᱾ ᱱᱚᱜᱼᱚᱭ ᱫᱚᱨᱥᱚᱱᱟ ᱦᱚᱞᱴ ᱥᱴᱮᱥᱚᱱ ᱨᱮ ᱱᱚᱰᱮ ᱥᱮᱴᱮᱨ ᱱᱟᱞᱮ᱾ ᱚᱱᱟ ᱫᱷᱟᱨᱮ ᱜᱮ ᱥᱴᱮᱥᱚᱱ ᱠᱟᱱᱟ᱾ ᱱᱤᱛᱚᱜ ᱱᱚᱰᱮ ᱠᱟᱹᱴᱤᱡ ᱞᱮ ᱪᱟᱞᱟᱜ ᱠᱟᱱᱟ ᱴᱤᱠᱤᱴ ᱠᱟᱴᱟᱣ᱾ ᱟᱨ ᱱᱚᱣᱟ ᱦᱩᱭᱩᱜ ᱠᱟᱱᱟ ᱫᱚᱨᱥᱚᱱᱟ ᱵᱟᱡᱟᱨ᱾ ᱴᱤᱠᱤᱴ ᱠᱟᱴᱟᱣ ᱞᱮ ᱪᱟᱞᱟᱜ ᱠᱟᱱᱟ᱾ ᱡᱚᱦᱟᱨ ᱥᱟᱱᱟᱢ ᱠᱚ᱾ ᱱᱤᱛᱚᱜ ᱢᱮᱱᱟᱜ ᱟᱠᱟᱫᱤᱧᱟ ᱵᱟᱝᱞᱟᱫᱮᱥ ᱨᱮᱱᱟᱜ ᱵᱚᱰᱟᱨ ᱯᱟᱨᱚᱢ ᱠᱟᱛᱮ ᱡᱟᱦᱟᱸ ᱯᱳᱭᱞᱳ ᱨᱮᱞ ᱥᱴᱮᱥᱚᱱ, ᱫᱚᱨᱥᱚᱱᱟ ᱨᱮᱞ ᱥᱴᱮᱥᱚᱱ, ᱚᱸᱰᱮ ᱢᱮᱱᱟᱜ ᱟᱠᱟᱫᱤᱧᱟ᱾ ᱟᱨ ᱱᱚᱣᱟ ᱛᱟᱭᱚᱢ ᱫᱷᱟᱨᱮ ᱱᱚᱰᱮ ᱧᱮᱞᱚᱜ ᱠᱟᱱᱟ ᱨᱮᱞ ᱥᱴᱮᱥᱚᱱ ᱨᱮᱭᱟᱜ ᱫᱮᱭᱟ ᱨᱮ ᱚᱞ ᱢᱮᱱᱟᱜ ᱟᱠᱟᱫᱟ ᱵᱟᱝᱞᱟᱫᱮᱥ ᱯᱩᱞᱤᱥ ᱢᱮᱱᱛᱮ᱾ ᱟᱨ ᱱᱚᱰᱮ ᱦᱩᱭᱩᱜ ᱠᱟᱱᱟ ᱦᱚᱸᱜᱼᱚᱭ ᱨᱮᱞ ᱞᱟᱭᱤᱱ, ᱱᱚᱛᱮ ᱨᱮᱞ ᱞᱟᱭᱤᱱ ᱧᱮᱞᱚᱜ ᱠᱟᱱᱟ᱾ ᱱᱚᱣᱟ ᱨᱮᱞ ᱞᱟᱭᱤᱱ ᱛᱮ ᱱᱚᱛᱮ ᱠᱷᱚᱱᱟᱜ ᱴᱨᱮᱱ ᱦᱤᱡᱩᱜᱼᱟ᱾ ᱟᱨ ᱱᱚᱛᱮ ᱡᱟᱦᱟᱸ ᱥᱟᱢᱟᱝ ᱫᱷᱟᱨᱮ ᱠᱟᱱᱟ, ᱱᱚᱛᱮ ᱦᱩᱭᱩᱜ ᱠᱟᱱᱟ ᱚᱱᱟ ᱴᱨᱮᱱ ᱪᱟᱞᱟᱜᱼᱟ, ᱱᱚᱛᱮ ᱨᱟᱡᱽᱥᱟᱦᱤ ᱞᱮ ᱪᱟᱞᱟᱜᱼᱟ ᱱᱚᱰᱮ ᱠᱷᱚᱱᱟᱜ ᱴᱨᱮᱱ ᱛᱮ᱾ ᱟᱨ ᱱᱚᱝᱠᱟ ᱞᱮᱠᱟ ᱱᱚᱰᱮᱱᱟᱜ ᱡᱟᱦᱟᱸ ᱨᱮᱞ ᱞᱟᱭᱤᱱ ᱮᱠᱫᱚᱢ ᱥᱤᱝᱜᱮᱞ ᱨᱮᱞ ᱞᱟᱭᱤᱱ ᱠᱟᱱᱟ᱾ ᱱᱚᱜᱼᱚᱭ ᱱᱚᱰᱮ ᱧᱮᱞᱚᱜ ᱠᱟᱱᱟ ᱥᱤᱝᱜᱮᱞ ᱨᱮᱞ ᱞᱟᱭᱤᱱ᱾ ᱟᱨ ᱱᱚᱛᱮ ᱮᱠᱫᱚᱢ ᱟᱹᱛᱩ ᱚᱲᱟᱜ ᱛᱟᱞᱟ ᱛᱟᱞᱟᱛᱮ ᱨᱮᱞ ᱞᱟᱭᱤᱱ ᱪᱟᱞᱟᱣ ᱠᱟᱱᱟ᱾ ᱟᱵᱚ ᱥᱮᱫ ᱡᱮᱞᱮᱠᱟ ᱠᱤᱪᱷᱩᱴᱟ ᱯᱷᱟᱸᱠᱟ ᱛᱟᱦᱮᱱᱟ, ᱨᱮᱞ ᱞᱟᱭᱤᱱ ᱥᱩᱨ ᱨᱮ ᱚᱲᱟᱜ ᱠᱚ ᱚᱱᱠᱟ ᱵᱟᱝ ᱛᱟᱦᱮᱱᱟ᱾ ᱢᱮᱱᱠᱷᱟᱱ ᱱᱚᱰᱮ ᱫᱚ ᱮᱠᱫᱚᱢ ᱨᱮᱞ ᱞᱟᱭᱤᱱ ᱥᱩᱨ ᱨᱮ ᱚᱲᱟᱜ ᱧᱮᱞᱚᱜ ᱠᱟᱱᱟ, ᱮᱠᱫᱚᱢ ᱨᱮᱞ ᱞᱟᱭᱤᱱ ᱡᱟᱯᱟᱜ ᱨᱮᱜᱮ ᱚᱲᱟᱜ᱾ ᱟᱨ ᱱᱚᱰᱮ ᱵᱟᱡᱟᱨ, ᱱᱚᱣᱟ ᱦᱩᱭᱩᱜ ᱠᱟᱱᱟ ᱫᱚᱨᱥᱚᱱᱟ ᱵᱟᱡᱟᱨ, ᱟᱨ ᱚᱱᱟ ᱥᱩᱨ ᱨᱮᱜᱮ ᱱᱚᱰᱮ ᱫᱚᱨᱥᱚᱱᱟ ᱦᱚᱞᱴ ᱥᱴᱮᱥᱚᱱ᱾ ᱱᱚᱰᱮ ᱜᱮ ᱴᱨᱮᱱ ᱠᱚ ᱧᱟᱢᱚᱜᱼᱟ ᱟᱨ ᱱᱚᱰᱮ ᱠᱷᱚᱱᱟᱜ ᱜᱮ ᱪᱟᱞᱟᱜ ᱦᱩᱭᱩᱜᱼᱟ᱾ ᱫᱚᱨᱥᱚᱱᱟ ᱦᱚᱞᱴ ᱥᱴᱮᱥᱚᱱ ᱨᱮ ᱥᱟᱜᱚᱨᱫᱟᱲᱤ ᱮᱠᱥᱯᱨᱮᱥ ᱨᱮᱞᱮ ᱫᱮᱡ ᱮᱱᱟ᱾ ᱚᱱᱟ ᱴᱨᱮᱱ ᱛᱮᱜᱮ ᱥᱚᱡᱷᱮ ᱨᱟᱡᱽᱥᱟᱦᱤ ᱞᱮ ᱦᱮᱡ ᱮᱱᱟ ᱢᱤᱫ ᱫᱮᱡ ᱨᱮ᱾ ᱫᱚᱨᱥᱚᱱᱟ ᱦᱚᱞᱴ ᱥᱴᱮᱥᱚᱱ ᱨᱮ ᱧᱤᱫᱟᱹ 6:30ᱴᱟ ᱥᱚᱢᱚᱭ ᱴᱨᱮᱱ ᱨᱮᱞᱮ ᱫᱮᱡ ᱟᱠᱟᱱᱟ᱾ ᱴᱨᱮᱱ ᱠᱟᱹᱴᱤᱡ ᱵᱤᱞᱚᱢ ᱛᱟᱦᱮᱸ ᱠᱟᱱᱟ, 6ᱴᱟ 45 ᱥᱮᱫ ᱨᱮᱞᱮ ᱫᱮᱡ ᱟᱠᱟᱱᱟ᱾ ᱟᱨ ᱱᱚᱰᱮ ᱨᱟᱡᱽᱥᱟᱦᱤ ᱨᱮ ᱧᱤᱫᱟᱹ 11ᱴᱟ ᱨᱮᱞᱮ ᱟᱬᱜᱚ ᱟᱠᱟᱱᱟ᱾ ᱨᱟᱡᱽᱥᱟᱦᱤ ᱥᱴᱮᱥᱚᱱ ᱨᱮ ᱟᱬᱜᱚ ᱪᱷᱚᱴ ᱜᱮ ᱱᱚᱰᱮ ᱵᱟᱝᱞᱟ ᱫᱤᱥᱚᱢ ᱨᱮᱱ ᱫᱟᱫᱟ ᱛᱟᱠᱚ, ᱵᱚᱭᱦᱟ ᱛᱟᱠᱚ ᱟᱞᱮ ᱫᱟᱨᱟᱢ ᱞᱟᱹᱜᱤᱫ ᱥᱴᱮᱥᱚᱱ ᱨᱮᱠᱚ ᱥᱮᱴᱮᱨ ᱠᱚ ᱛᱟᱦᱮᱸ ᱠᱟᱱᱟ᱾ ᱵᱟᱝᱞᱟ ᱫᱤᱥᱚᱢ ᱨᱮᱱ ᱥᱩᱵᱷᱟᱥ ᱫᱟ, ᱦᱩᱨᱮᱱ ᱫᱟ, ᱨᱟᱢᱪᱟᱸᱫᱽ ᱫᱟ, ᱯᱨᱚᱫᱤᱯ ᱵᱷᱟᱭ, ᱱᱚᱝᱠᱟ ᱞᱮᱠᱟ ᱟᱭᱢᱟ ᱫᱟᱫᱟ ᱛᱟᱠᱚ, ᱵᱚᱭᱦᱟ ᱛᱟᱠᱚ ᱱᱚᱰᱮ ᱥᱮᱴᱮᱨ ᱠᱚ ᱛᱟᱦᱮᱸ ᱠᱟᱱᱟ᱾ ᱟᱨ ᱥᱴᱮᱥᱚᱱ ᱨᱮ ᱟᱞᱮ ᱞᱚᱴᱟ ᱫᱟᱜ ᱟᱨ ᱵᱟᱦᱟ ᱛᱷᱩᱯᱱᱟᱹᱜ ᱛᱮᱠᱚ ᱟᱛᱟᱝ ᱫᱟᱨᱟᱢ ᱠᱮᱫ ᱞᱮᱭᱟ᱾ ᱚᱱᱟ ᱯᱚᱨᱮ ᱚᱸᱰᱮ ᱩᱱᱠᱩ ᱠᱚ ᱥᱟᱞᱟᱜ ᱩᱯᱨᱩᱢ, ᱡᱚᱦᱟᱨ ᱵᱮᱣᱦᱟᱨ, ᱱᱚᱣᱟ ᱠᱚ ᱠᱟᱹᱢᱤ ᱦᱚᱨᱟ ᱦᱚᱸ ᱥᱴᱮᱥᱚᱱ ᱨᱮᱜᱮ ᱦᱩᱭᱮᱱᱟ᱾ ᱟᱨ ᱨᱟᱡᱽᱥᱟᱦᱤ ᱵᱟᱡᱟᱨ ᱛᱟᱞᱟᱨᱮ ᱱᱚᱝᱠᱟ ᱞᱮᱠᱟ ᱵᱟᱝ ᱵᱷᱟᱨᱚᱛ ᱫᱤᱥᱚᱢ ᱨᱮᱱ ᱯᱮᱲᱟ ᱠᱚ ᱟᱛᱟᱝ ᱫᱟᱨᱟᱢ ᱨᱟᱡᱽᱥᱟᱦᱤ ᱵᱟᱡᱟᱨ ᱨᱮᱱ ᱦᱚᱲ ᱱᱚᱣᱟ ᱞᱟᱦᱟ ᱵᱟᱝ ᱠᱚ ᱧᱮᱞ ᱟᱠᱟᱫ ᱛᱟᱦᱮᱱᱟ᱾ ᱚᱱᱟᱛᱮ ᱟᱭᱢᱟ ᱦᱚᱲ ᱜᱮ ᱥᱴᱮᱥᱚᱱ ᱥᱩᱨ ᱠᱚᱨᱮ ᱠᱚ ᱛᱟᱦᱮᱸ ᱠᱟᱱ, ᱟᱞᱮ ᱠᱚᱭᱚᱜ, ᱟᱞᱮ ᱚᱸᱰᱮ ᱠᱚ ᱟᱹᱰᱤ ᱜᱷᱟᱹᱲᱤᱡ ᱠᱚ ᱧᱮᱞᱮᱫ ᱞᱮᱭᱟ᱾ ᱚᱱᱟ ᱯᱚᱨᱮ ᱠᱚ ᱠᱩᱞᱤᱭᱮᱫ ᱞᱮᱭᱟ ᱡᱮ ᱪᱮᱫ ᱵᱮᱯᱟᱨ ᱠᱟᱱᱟ ᱱᱚᱣᱟ ᱫᱚ᱾ ᱚᱱᱟ ᱯᱚᱨᱮ ᱩᱱᱠᱩ ᱦᱚᱸ ᱞᱟᱹᱭ ᱦᱩᱭᱱᱟ ᱡᱮ ᱱᱚᱰᱮ ᱵᱟᱝᱞᱟᱫᱮᱥ ᱨᱮᱭᱟᱜ ᱢᱤᱫᱴᱮᱱ ᱟᱹᱰᱤ ᱢᱟᱨᱟᱝ ᱥᱚᱢᱢᱮᱞᱚᱱ ᱦᱩᱭᱩᱜ ᱠᱟᱱᱟ, ᱵᱟᱝᱞᱟᱫᱮᱥ ᱥᱟᱱᱛᱟᱞ ᱥᱚᱢᱢᱮᱞᱚᱱ᱾ ᱱᱚᱣᱟ ᱥᱚᱢᱢᱮᱞᱚᱱ ᱨᱮ ᱥᱮᱞᱮᱫᱚᱜ ᱞᱟᱹᱜᱤᱫ ᱛᱮᱜᱮ ᱟᱞᱮ ᱫᱚ ᱵᱷᱟᱨᱚᱛ ᱫᱤᱥᱚᱢ ᱠᱷᱚᱱᱟᱜ ᱞᱮ ᱦᱮᱡ ᱟᱠᱟᱱᱟ᱾ ᱚᱱᱠᱟ ᱞᱮᱠᱟ ᱠᱟᱛᱮ ᱚᱸᱰᱮᱱᱟᱜ ᱟᱛᱟᱝ ᱫᱟᱨᱟᱢ ᱠᱟᱹᱢᱤ ᱦᱚᱨᱟ ᱯᱩᱨᱟᱹᱣ ᱠᱟᱛᱮ ᱚᱸᱰᱮ ᱠᱷᱚᱱᱟᱜ ᱞᱮ ᱛᱟᱲᱟᱢ ᱛᱟᱲᱟᱢ ᱛᱮᱞᱮ ᱩᱰᱩᱝ ᱮᱱᱟ ᱨᱟᱡᱽᱥᱟᱦᱤ ᱠᱷᱚᱱᱟᱜ, ᱡᱟᱦᱟᱸ ᱨᱮ ᱟᱞᱮᱭᱟᱜ ᱛᱟᱦᱮᱱ ᱞᱟᱹᱜᱤᱫ ᱠᱚ ᱵᱮᱵᱚᱥᱛᱷᱟ ᱟᱠᱟᱫᱟ, ᱚᱱᱟ ᱢᱚᱦᱰᱟ ᱜᱮᱞᱮ ᱛᱟᱲᱟᱢ ᱠᱮᱫᱟ᱾ ᱱᱚᱝᱠᱟ ᱞᱮᱠᱟ ᱠᱟᱛᱮ ᱜᱮ ᱨᱟᱡᱽᱥᱟᱦᱤ